ᱛᱮᱦᱮᱧ ᱦᱮᱡ ᱦᱩᱭ ᱠᱟᱱᱟ ᱦᱟᱸᱜ ᱱᱟᱜᱽᱫᱟ ᱟᱹᱛᱩ ᱨᱮ᱾ ᱛᱮᱦᱮᱧ ᱱᱚᱰᱮ ᱧᱮᱞ ᱮᱱᱟ ᱡᱮ ᱱᱟᱜᱽᱫᱟ ᱟᱹᱛᱩ ᱨᱤᱱ ᱵᱟᱨ ᱴᱚᱞᱟ ᱨᱤᱱ ᱢᱟᱹᱡᱷᱤ ᱵᱟᱵᱟ ᱟᱨ ᱱᱚᱫᱤᱭᱟ 24 ᱯᱚᱨᱜᱚᱱᱟ ᱨᱤᱱ ᱯᱟᱨᱜᱟᱱᱟ ᱢᱚᱦᱚᱞ ᱠᱚ ᱱᱚᱰᱮ ᱯᱮ ᱡᱟᱣᱨᱟ ᱞᱮᱱᱟ᱾ ᱟᱫᱚ ᱪᱮᱫ ᱦᱚᱛᱮᱡ ᱛᱮ ᱛᱮᱦᱮᱧ ᱫᱚᱯᱮ ᱡᱟᱣᱨᱟ ᱞᱮᱱᱟ, ᱚᱱᱟ ᱠᱟᱹᱴᱤᱡ ᱵᱤᱱ ᱞᱟᱹᱭ ᱥᱚᱫᱚᱨᱟ᱾ ᱡᱚᱦᱟᱨ ᱜᱮ᱾ ᱟᱫᱚ ᱱᱟᱜ ᱟᱞᱮ ᱛᱮᱦᱮᱧ ᱫᱚ ᱱᱟᱜ ᱞᱮ ᱡᱟᱣᱨᱟ ᱞᱮᱱᱟ ᱞᱮ, ᱟᱞᱮ ᱱᱟᱜᱽᱫᱟ ᱟᱹᱛᱩ ᱴᱚᱞᱟ ᱥᱩᱨ ᱨᱮᱜᱮ ᱤᱱᱰᱤᱭᱟᱱ ᱟᱨᱢᱤᱭᱟᱜ ᱢᱤᱫᱴᱤᱡ ᱠᱮᱢᱯ ᱢᱮᱱᱟᱜ ᱟᱠᱟᱫᱼᱟ᱾ ᱟᱫᱚ ᱤᱱᱰᱤᱭᱟᱱ ᱟᱨᱢᱤᱭᱟᱜ ᱠᱮᱢᱯ ᱨᱮᱜᱮ 459 ᱯᱷᱤᱞᱰ ᱦᱚᱥᱯᱤᱴᱟᱞᱟᱜ, ᱚᱸᱰᱮ ᱩᱱᱠᱩ ᱢᱟᱨᱟᱝ ᱜᱚᱢᱠᱮ ᱠᱟᱱᱟᱭ, ᱥᱤᱳ ᱥᱟᱵ, ᱠᱚᱢᱟᱱᱰᱤᱝ ᱚᱯᱷᱤᱥᱟᱨ᱾ ᱟᱫᱚ ᱩᱱᱤᱭᱟᱜ ᱩᱫᱽᱫᱳᱠᱛᱟ ᱱᱚᱣᱟ ᱠᱟᱱᱟ ᱡᱮ ᱱᱚᱣᱟ ᱰᱮᱸᱰᱚᱞᱟ ᱟᱹᱛᱩ, ᱱᱟᱜᱽᱫᱟ ᱟᱹᱛᱩ ᱨᱮᱱ ᱟᱵᱚ ᱦᱚᱲ ᱦᱚᱯᱚᱱ ᱠᱚ ᱢᱟᱱᱮ ᱯᱷᱨᱤ ᱴᱨᱤᱴᱢᱮᱱᱴ ᱠᱚ ᱧᱟᱢ ᱢᱟᱠᱚ, ᱚᱱᱟ ᱤᱫᱤ ᱠᱟᱛᱮ ᱜᱮ ᱛᱮᱦᱮᱧ ᱫᱚ ᱱᱟᱜ ᱱᱚᱰᱮ ᱫᱚ ᱥᱮᱴᱮᱨ ᱦᱩᱭ ᱞᱮᱱᱟ᱾ ᱟᱫᱚ ᱦᱤᱡᱩᱜ ᱠᱟᱱ 19 ᱛᱟᱹᱨᱤᱠᱷ ᱱᱟᱜ ᱱᱚᱣᱟ ᱠᱮᱢᱯ ᱫᱚ ᱱᱟᱜ ᱮ ᱵᱟᱹᱭᱥᱟᱹᱣ ᱞᱟᱹᱜᱤᱫ ᱮ, ᱱᱩᱭ 459 ᱯᱷᱤᱞᱰ ᱦᱚᱥᱯᱤᱴᱟᱞ ᱨᱤᱱᱤᱡ ᱥᱤᱳ ᱥᱟᱵ ᱜᱮ ᱱᱟᱜ ᱱᱚᱣᱟ ᱠᱮᱢᱯ ᱫᱚ ᱱᱟᱜ ᱮ ᱵᱟᱹᱭᱥᱟᱹᱣ ᱞᱟᱹᱜᱤᱫ ᱮ, ᱯᱷᱨᱤ ᱛᱮ ᱴᱨᱤᱴᱢᱮᱱᱴ ᱡᱟᱛᱮ ᱠᱚ ᱧᱟᱢ ᱢᱟ ᱟᱵᱚᱨᱮᱱ ᱦᱚᱲ ᱦᱚᱯᱚᱱ ᱠᱚ, ᱚᱱᱟ ᱠᱷᱟᱹᱛᱤᱨ ᱜᱮ ᱛᱮᱦᱮᱧ ᱵᱟᱹᱭᱥᱟᱹᱣ ᱫᱩᱲᱩᱵ ᱫᱚ ᱛᱟᱦᱮᱸ ᱞᱮᱱᱟ᱾ ᱱᱚᱣᱟ ᱩᱫᱽᱫᱳᱠᱛᱟ ᱨᱮᱫᱚ ᱦᱟᱸᱜ ᱰᱟᱠᱛᱟᱨ ᱠᱚᱫᱚ ᱚᱠᱟ ᱠᱚᱨᱮᱱ ᱠᱚ ᱦᱤᱡᱩᱜ ᱠᱟᱱᱟ? ᱰᱟᱠᱛᱟᱨ ᱫᱚᱠᱚ ᱦᱤᱡᱩᱜ ᱠᱟᱱᱟ, ᱤᱱᱰᱤᱭᱟᱱ ᱟᱨᱢᱤ ᱨᱮᱱ ᱰᱚᱠᱴᱚᱨ ᱢᱟ ᱢᱮᱱᱟᱜ ᱠᱚᱜᱮᱭᱟ, ᱚᱱᱟ ᱥᱟᱶᱛᱮ ᱦᱚᱸ ᱦᱤᱡᱩᱜ ᱟᱠᱚ ᱱᱟᱜ ᱚᱞ ᱤᱱᱰᱤᱭᱟ ᱢᱮᱰᱤᱠᱮᱞ ᱥᱟᱭᱮᱱᱥ, ᱢᱟᱱᱮ ᱡᱟᱦᱟᱸ ᱮᱢᱥ ᱠᱚ ᱞᱟᱹᱭ ᱫᱚᱠᱚ, ᱚᱸᱰᱮ ᱠᱚ ᱰᱚᱠᱴᱚᱨ ᱦᱚᱸᱠᱚ ᱦᱤᱡᱩᱜ ᱟᱠᱚ ᱱᱟᱜ᱾ ᱛᱚ ᱚᱱᱟ ᱥᱟᱶᱛᱮ ᱱᱚᱰᱮ ᱞᱮᱵ ᱛᱟᱦᱮᱱᱟ ᱱᱟᱜ, ᱛᱚ ᱡᱟᱦᱟᱱᱟᱜ ᱜᱮ ᱤᱭᱟᱹ ᱠᱚ ᱱᱟᱜ, ᱞᱮᱵ ᱨᱮᱱᱟᱜ ᱡᱟ ᱤᱭᱟᱹ ᱠᱚ ᱛᱟᱦᱮᱱᱟ, ᱚᱱᱟ ᱠᱚ ᱛᱟᱦᱮᱱᱟ ᱱᱟᱜ᱾ ᱟᱫᱚ ᱱᱚᱰᱮ ᱫᱚ ᱦᱟᱸᱜ ᱠᱳᱱᱳ ᱴᱟᱠᱟ ᱯᱩᱭᱥᱟᱹ ᱠᱚᱫᱚ ᱞᱟᱜᱟᱜ ᱠᱟᱱᱟ ᱥᱮ ᱵᱟᱝᱟ? ᱵᱟᱝ, ᱴᱟᱠᱟ ᱯᱩᱭᱥᱟᱹ ᱨᱮᱱᱟᱜ ᱠᱟᱛᱷᱟ ᱫᱚ ᱵᱟᱹᱪᱩᱜ ᱟᱹᱱᱤᱡ᱾ ᱱᱚᱰᱮ ᱫᱚ ᱯᱷᱨᱤ ᱛᱮ ᱥᱟᱨᱵᱷᱤᱥ ᱮ ᱮᱢᱮᱜᱼᱟᱭ ᱤᱱᱰᱤᱭᱟᱱ ᱟᱨᱢᱤ ᱜᱮ ᱱᱟᱜ, ᱱᱚᱣᱟ ᱠᱚ ᱡᱷᱚᱛᱚ ᱯᱷᱨᱤ ᱛᱮᱜᱮ ᱱᱟᱜ ᱦᱩᱭᱩᱜᱼᱟ ᱱᱟᱜ, ᱴᱟᱠᱟ ᱯᱩᱭᱥᱟᱹ ᱠᱚᱫᱚ ᱵᱟᱝ ᱜᱮ ᱱᱟᱜ᱾ ᱟᱵᱚ ᱦᱚᱲ ᱦᱚᱯᱚᱱ ᱠᱷᱟᱹᱛᱤᱨ ᱜᱮ ᱥᱩᱫᱷᱩ ᱯᱷᱨᱤ ᱛᱮ ᱱᱚᱣᱟ ᱫᱚ ᱠᱚᱨᱟᱣᱟᱭ᱾ ᱟᱫᱚ ᱱᱚᱰᱮ ᱫᱚ ᱱᱚᱣᱟ ᱥᱩᱨ ᱥᱩᱯᱩᱨ ᱵᱚᱞᱛᱮ ᱱᱚᱣᱟ ᱚᱠᱟ ᱚᱠᱟ ᱠᱚᱨᱮᱱ ᱟᱹᱛᱩ ᱠᱚᱨᱮᱱ ᱠᱚ ᱦᱤᱡᱩᱜᱼᱟ ᱱᱚᱰᱮ ᱫᱚ? ᱰᱟᱱᱰᱚᱞᱟ ᱟᱹᱛᱩ ᱢᱮᱱᱟᱜ ᱟᱠᱟᱫᱼᱟ, ᱱᱟᱜᱽᱫᱟ ᱟᱹᱛᱩ ᱢᱮᱱᱟᱜ ᱟᱠᱟᱫᱼᱟ, ᱥᱤᱫᱟᱥᱯᱩᱨ ᱟᱹᱛᱩ ᱢᱮᱱᱟᱜ ᱟᱠᱟᱫᱼᱟ, ᱤᱱᱟᱹ ᱟᱥᱮ ᱯᱟᱥᱮ ᱟᱹᱛᱩ ᱠᱚᱦᱚᱸ ᱢᱮᱱᱟᱜ ᱜᱮᱭᱟ ᱱᱟᱜ ᱟᱨᱦᱚᱸ ᱱᱟᱜ᱾ ᱟᱫᱚ ᱟᱹᱵᱤᱱᱟᱜ ᱩᱯᱨᱩᱢ? ᱟᱹᱞᱤᱧ ᱫᱚ, ᱟᱹᱞᱤᱧᱟᱜ ᱧᱩᱛᱩᱢ ᱫᱚ ᱪᱚᱱᱫᱨᱚ ᱢᱳᱦᱚᱱ ᱢᱟᱱᱰᱤ᱾ ᱟᱹᱞᱤᱧ ᱫᱚ ᱱᱟᱜᱽᱫᱟ ᱨᱮᱱ ᱜᱮ ᱱᱟᱜ ᱛᱟᱦᱮᱱᱟᱞᱤᱧ ᱱᱚᱰᱮ ᱜᱮ ᱱᱟᱜ, ᱟᱨ ᱥᱴᱮᱥᱚᱱ ᱦᱮᱰᱠᱩᱣᱟᱴᱚᱨ ᱜᱮᱞᱤᱧ ᱠᱟᱹᱢᱤᱭᱟ ᱴᱮᱢᱯᱳᱨᱟᱨᱤ ᱜᱮ ᱱᱟᱜ᱾ ᱟᱹᱰᱤ ᱟᱹᱰᱤ ᱥᱟᱨᱦᱟᱣ᱾ ᱟᱪᱪᱷᱟ ᱢᱟᱹᱡᱷᱤ ᱵᱟᱵᱟ, ᱟᱫᱚ ᱱᱚᱜᱼᱚᱭ ᱡᱮ ᱱᱩᱱ ᱢᱟᱨᱟᱝ ᱦᱟᱸᱜ ᱠᱮᱢᱯ ᱢᱤᱫᱴᱟᱝ ᱵᱟᱹᱭᱥᱟᱹᱜ ᱠᱟᱱᱟ, ᱟᱫᱚ ᱱᱚᱣᱟ ᱤᱫᱤ ᱠᱟᱛᱮᱫ ᱟᱹᱵᱤᱱ ᱪᱮᱫ ᱵᱤᱱ ᱞᱟᱹᱭᱮᱫᱼᱟ? ᱡᱚᱦᱟᱨ ᱜᱮ᱾ ᱛᱮᱦᱮᱧ ᱡᱮ ᱱᱚᱣᱟ ᱢᱤᱫᱴᱟᱝ ᱟᱵᱚ ᱥᱟᱱᱛᱟᱲ ᱠᱚ ᱤᱫᱤ ᱠᱟᱛᱮ ᱡᱟᱦᱟᱱᱟᱜ ᱩᱭᱦᱟᱹᱨ ᱵᱷᱟᱵᱽᱱᱟ, ᱟᱵᱚᱨᱮᱱ ᱜᱤᱫᱽᱨᱟᱹ ᱠᱚ, ᱱᱟᱜᱽᱫᱟ ᱟᱹᱛᱩ ᱨᱮᱱ ᱜᱤᱫᱽᱨᱟᱹ ᱠᱚ ᱠᱟᱹᱢᱤ ᱵᱟᱲᱟᱭᱮᱫᱼᱟ, ᱡᱮᱦᱮᱛᱩ ᱠᱮᱡᱩᱣᱟᱞᱤ ᱞᱮᱠᱟ ᱛᱮᱜᱮ ᱥᱮ ᱢᱤᱫᱴᱟᱝ ᱤᱭᱟᱹ ᱛᱮᱜᱮ᱾ ᱟᱫᱚ ᱟᱨᱢᱤ ᱚᱯᱷᱤᱥᱟᱨ ᱠᱚ ᱥᱮ ᱱᱩᱠᱩ ᱦᱮᱰᱠᱩᱣᱟᱴᱟᱨ ᱠᱷᱚᱱᱟᱜ ᱠᱚᱢᱟᱱᱰᱤᱝ ᱠᱚ ᱚᱯᱷᱤᱥᱟᱨ ᱠᱚ ᱡᱟᱦᱟᱸ ᱠᱚ ᱩᱭᱦᱟᱹᱨ ᱵᱷᱟᱵᱽᱱᱟ ᱟᱠᱟᱫ, ᱵᱤᱥᱮᱥ ᱠᱟᱨ ᱛᱮᱫᱚ ᱟᱵᱚ ᱥᱟᱱᱛᱟᱲ ᱠᱚ ᱤᱫᱤ ᱠᱟᱛᱮ᱾ ᱟᱵᱚ ᱥᱟᱱᱛᱟᱲ ᱢᱟ ᱟᱹᱰᱤ ᱱᱟᱪᱟᱨ ᱱᱤᱫᱷᱟᱹᱱ ᱦᱚᱲ ᱠᱟᱱᱟ ᱵᱚᱱ ᱛᱚ, ᱢᱟᱱᱮ ᱟᱛᱳ ᱴᱚᱞᱟ ᱠᱚ ᱢᱟᱡᱷᱮ ᱥᱟᱡᱷᱮ ᱠᱚ ᱟᱹᱪᱩᱨ ᱵᱟᱲᱟᱜ ᱠᱟᱱᱟ, ᱧᱮᱞ ᱵᱟᱲᱟᱭᱮᱫ ᱵᱚᱱᱟ ᱠᱚ, ᱢᱟᱱᱮ ᱟᱹᱰᱤ ᱢᱟᱱᱮ ᱫᱟᱭᱟ ᱜᱮ ᱠᱚ ᱵᱩᱡᱷᱟᱹᱣ᱾ ᱩᱱᱟᱹᱜ ᱩᱭᱦᱟᱹᱨ ᱵᱷᱟᱵᱽᱱᱟ ᱠᱟᱛᱮ ᱜᱮ ᱟᱠᱚ ᱡᱮᱦᱮᱛᱩ ᱞᱟᱹᱭᱟ ᱱᱩᱠᱩ ᱥᱟᱱᱛᱟᱲ ᱫᱚ ᱟᱨ ᱱᱤᱛᱚᱜ ᱫᱚ ᱱᱚᱝᱠᱟ ᱠᱚ ᱴᱨᱤᱴᱢᱮᱱᱴ ᱠᱚᱠᱚ ᱱᱚᱝᱠᱟ ᱠᱚ ᱧᱟᱢᱮᱫᱼᱟ, ᱪᱟᱞᱟᱣ ᱫᱟᱲᱮᱭᱟᱜ ᱠᱟᱱᱟ ᱥᱮ ᱵᱟᱠᱚ ᱪᱟᱞᱟᱣ ᱫᱟᱲᱮᱭᱟᱜ ᱠᱟᱱᱟ, ᱧᱟᱢᱮᱫᱼᱟ ᱥᱮ ᱵᱟᱠᱚ ᱧᱟᱢᱮᱫᱼᱟ, ᱚᱱᱟ ᱩᱭᱦᱟᱹᱨ ᱵᱷᱟᱵᱽᱱᱟ ᱠᱟᱛᱮ ᱜᱮ ᱱᱟᱦᱟᱜ ᱱᱩᱠᱩ ᱡᱟᱦᱟᱸᱭ ᱠᱚ ᱩᱭᱦᱟᱹᱨ ᱵᱷᱟᱵᱽᱱᱟ ᱟᱠᱟᱫ ᱫᱚ ᱟᱨᱢᱤ ᱰᱤᱯᱷᱮᱱᱥ, ᱱᱚᱣᱟ ᱤᱫᱤ ᱠᱟᱛᱮ ᱫᱚ ᱟᱹᱰᱤ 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 ᱥᱟᱨᱦᱟᱣ᱾ ᱟᱞᱮ ᱟᱹᱛᱩ ᱱᱟᱜᱽᱫᱟ ᱟᱹᱛᱩ ᱯᱟᱦᱴᱟ ᱠᱷᱚᱱᱟᱜ ᱵᱟᱱᱟᱨ ᱢᱟᱹᱡᱷᱤ ᱵᱟᱵᱟ ᱟᱹᱞᱤᱧ ᱱᱚᱰᱮ ᱢᱮᱱᱟᱜ ᱠᱚ ᱞᱤᱧ, ᱟᱹᱞᱤᱧ ᱨᱤᱱ ᱦᱚᱯᱚᱱ ᱠᱚ, ᱦᱚᱯᱚᱱ ᱮᱨᱟ ᱠᱚ, ᱟᱭᱳ ᱠᱚ, ᱵᱟᱵᱟ ᱠᱚ ᱡᱚᱛᱚ ᱛᱩᱞᱩᱡ ᱞᱤᱧ ᱫᱩᱲᱩᱵ ᱞᱮᱱ ᱛᱟᱦᱮᱸᱫ ᱛᱮᱦᱮᱧ᱾ ᱚᱱᱟ ᱠᱚᱞᱤᱧ ᱞᱟᱹᱭ ᱵᱩᱡᱷᱟᱹᱣᱟᱫ ᱠᱚᱣᱟ, ᱜᱟᱞᱢᱟᱨᱟᱣᱟᱫ ᱠᱚᱣᱟᱞᱤᱧ ᱡᱮ ᱱᱚᱝᱠᱟᱱ ᱥᱩᱡᱳᱜᱽ ᱥᱩᱵᱤᱫᱷᱟ ᱫᱚ ᱵᱟᱵᱚᱱ ᱟᱲᱟᱜᱟ ᱟᱨ ᱱᱚᱣᱟ ᱨᱮᱫᱚ ᱵᱚᱱ ᱡᱚᱛᱚ ᱵᱚᱱ ᱥᱮᱴᱮᱨᱚᱜ, ᱥᱚᱦᱚᱨ ᱥᱮᱴᱮᱨᱚᱜ ᱢᱟ ᱟᱨ ᱵᱚᱱ ᱴᱨᱤᱴᱢᱮᱱᱴᱚᱜ ᱢᱟ ᱯᱷᱨᱤ ᱤᱭᱟᱹᱛᱮ᱾ ᱟᱫᱚ ᱛᱤᱱ ᱨᱮᱠᱚ ᱥᱮᱴᱮᱨᱚᱜᱼᱟ ᱱᱚᱣᱟ ᱫᱚ ᱦᱟᱸᱜ? ᱟᱫᱚ ᱱᱚᱣᱟ ᱫᱚ ᱦᱟᱸᱜ ᱴᱟᱭᱤᱢ ᱢᱟᱠᱚ ᱮᱢ ᱟᱠᱟᱫ 9ᱴᱟ ᱨᱮ᱾ ᱮᱱᱠᱷᱟᱱ ᱛᱮ ᱟᱵᱚ ᱫᱚ ᱚᱱᱠᱟ ᱜᱮ ᱞᱟᱹᱭ ᱦᱩᱭᱩᱜ ᱠᱟᱱᱟ ᱱᱟᱦᱟᱜ, ᱟᱹᱞᱤᱧ ᱨᱮᱱ ᱦᱚᱯᱚᱱ ᱠᱚ ᱟᱨ ᱟᱭᱳᱼᱵᱟᱵᱟ ᱠᱚᱴᱷᱮᱱ ᱱᱤᱭᱟᱹ ᱜᱮ ᱟᱹᱞᱤᱧ ᱱᱮᱦᱚᱨ ᱞᱤᱧ ᱫᱚᱦᱚ ᱟᱠᱟᱫᱼᱟ ᱡᱮ 8ᱴᱟ, 8:30ᱴᱟ ᱵᱷᱤᱛᱤᱨ ᱨᱮ ᱥᱮᱴᱮᱨᱚᱜ ᱟᱵᱚᱱ, ᱥᱮᱴᱮᱨ ᱠᱟᱛᱮ ᱚᱸᱰᱮ ᱵᱚᱱ ᱛᱟᱦᱮᱱᱟ᱾ ᱮᱱᱠᱷᱟᱱ ᱛᱮ ᱡᱮᱦᱮᱛᱩ ᱱᱩᱠᱩ ᱟᱨᱢᱤᱭᱟᱜ ᱱᱩᱠᱩ ᱢᱟ ᱴᱟᱭᱤᱢ ᱛᱟᱠᱚ ᱢᱟ ᱠᱷᱩᱵ ᱡᱳᱨ ᱠᱚ ᱢᱮᱱᱴᱮᱱᱟ, ᱠᱷᱩᱵ ᱡᱳᱨ ᱜᱮ ᱢᱟᱱᱮ ᱮᱠ ᱤᱭᱟᱹ ᱛᱟᱠᱚᱣᱟ᱾ ᱟᱫᱚ ᱚᱱᱟ ᱤᱫᱤ ᱠᱟᱛᱮ ᱚᱱᱠᱟ ᱜᱮ ᱱᱟᱦᱟᱜ ᱞᱤᱧ ᱞᱟᱹᱭ ᱥᱟᱰᱮ ᱟᱠᱚ ᱠᱟᱱᱟ ᱟᱨ ᱞᱤᱧ ᱵᱟᱲᱟᱭ ᱦᱚᱪᱚ ᱠᱚᱣᱟ ᱱᱟᱦᱟᱜ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱦᱩᱭᱩᱜ ᱠᱟᱱᱟ ᱵᱤᱨᱮᱱᱫᱨᱚᱱᱟᱛᱷ ᱦᱮᱢᱵᱨᱚᱢ, ᱱᱚᱣᱟ ᱱᱟᱜᱽᱫᱟ ᱟᱹᱛᱩ ᱨᱤᱱᱤᱡ ᱢᱟᱹᱡᱷᱤ ᱵᱟᱵᱟ ᱠᱟᱱᱟᱞᱤᱧ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾